ᱢᱤᱫᱴᱮᱡ ᱯᱟᱨᱴ ᱱᱚᱜᱼᱚᱭ ᱱᱚᱣᱟ ᱫᱚ᱾ ᱫᱚᱥᱟᱨ ᱯᱟᱨᱴ᱾ ᱚ, ᱱᱤᱭᱟᱹ ᱫᱚ ᱡᱩᱢᱚᱜᱼᱟ᱾ ᱱᱤᱭᱟᱹ ᱫᱚ ᱚᱴᱳᱢᱮᱴᱤᱠ ᱵᱟᱝ? ᱦᱮᱸ, ᱚᱴᱳᱢᱮᱴᱤᱠ᱾ ᱦᱟᱱᱛᱮ ᱱᱟᱛᱮ ᱡᱩᱢᱚᱜᱼᱟ᱾ ᱥᱟᱵ ᱟᱨ ᱠᱷᱟᱱ ᱢᱚᱡᱽ ᱜᱮ ᱵᱷᱚᱨᱟᱣ ᱦᱩᱭᱩᱜᱼᱟ᱾ ᱚᱠᱚᱭᱴᱟᱜ ᱠᱮᱢᱮᱨᱟ ᱫᱚ ᱥᱟᱵ ᱠᱟᱜᱼᱟ? ᱦᱮᱸ, ᱮᱱᱛᱮᱫ᱾ ᱥᱩᱨ ᱧᱚᱜᱚᱜ ᱛᱟᱞᱟᱝ ᱢᱮ᱾ ᱤᱧ ᱜᱮ ᱦᱟᱸᱰᱮ᱾